ᱥᱟᱱᱟᱢ ᱠᱚᱜᱮ ᱡᱚᱦᱟᱨ᱾ ᱛᱮᱦᱮᱧ ᱫᱚ ᱦᱤᱛᱟᱹᱞ ᱯᱩᱛᱷᱤ ᱠᱷᱚᱱ ᱟᱨ ᱢᱤᱫᱴᱤᱡ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱡᱚᱠᱷᱮᱡ ᱵᱚᱱ ᱧᱮᱞᱟ, ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ᱾ ᱱᱚᱣᱟ ᱨᱮᱱᱟᱜ ᱮᱛᱚᱦᱚᱵ ᱠᱷᱚᱫ ᱨᱮ ᱚᱞ ᱟᱠᱟᱱᱟ, ᱟᱢᱟᱜ ᱛᱷᱩᱢ ᱛᱮ ᱫᱤᱱ ᱦᱚᱸ ᱟᱫᱚ ᱯᱟᱨᱚᱢ ᱤᱫᱤᱭᱮᱱ, ᱦᱚᱯᱚᱱ ᱠᱚᱦᱚᱸ ᱨᱟᱹᱥᱠᱟᱹ ᱜᱮᱠᱚ ᱦᱟᱨᱟ ᱤᱫᱤᱭᱮᱱ᱾ ᱱᱟᱥᱮ ᱱᱟᱥᱮ ᱱᱚᱣᱟ ᱨᱮᱱᱟᱜ ᱢᱮᱱᱮᱛ ᱦᱚᱸᱵᱚ ᱧᱮᱞ ᱛᱚᱨᱟᱭᱟ᱾ ᱞᱟᱦᱟᱛᱮ ᱡᱟᱦᱟᱸ ᱞᱮᱠᱟᱧ ᱞᱟᱹᱭ ᱟᱠᱟᱫᱼᱟ, ᱡᱟᱦᱟᱸ ᱡᱟᱦᱟᱸ ᱠᱷᱚᱫ ᱨᱮᱜᱮ ᱟᱢ ᱥᱮ ᱟᱢᱟᱜ ᱢᱮᱱᱛᱮ ᱚᱞ ᱟᱠᱟᱱᱟ, ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ ᱫᱷᱚᱨᱢᱚ᱾ ᱱᱚᱰᱮ ᱦᱚᱸ ᱡᱟᱦᱟᱸ ᱞᱮᱠᱟ ᱚᱞ ᱟᱠᱟᱱᱟ, ᱟᱢᱟᱜ ᱛᱷᱩᱢ ᱛᱮ, ᱢᱮᱱᱮᱛ ᱫᱚ ᱫᱷᱚᱨᱢᱚᱣᱟᱜ ᱛᱷᱩᱢ ᱛᱮ, ᱫᱤᱱ ᱫᱚ ᱟᱹᱰᱤ ᱱᱟᱯᱟᱭ ᱛᱮᱜᱮ ᱯᱟᱨᱚᱢ ᱤᱫᱤᱭᱮᱱᱟ᱾ ᱚᱱᱟ ᱥᱟᱶᱛᱮ ᱦᱚᱯᱚᱱ ᱠᱚᱦᱚᱸ ᱟᱹᱰᱤ ᱨᱟᱹᱥᱠᱟᱹ ᱜᱮᱠᱚ ᱦᱟᱨᱟ ᱤᱫᱤᱭᱮᱱᱟ᱾ ᱡᱟᱦᱮᱨ ᱨᱮᱢᱟ ᱟᱹᱰᱤ ᱞᱮᱠᱟᱱ ᱫᱟᱨᱮ ᱛᱟᱦᱮᱸ ᱠᱟᱱ, ᱨᱤᱛᱩ ᱟᱹᱦᱤᱡ ᱡᱚ ᱵᱤᱞᱤ ᱠᱚ ᱚᱡᱚᱝ ᱠᱟᱱ ᱛᱟᱦᱮᱸ᱾ ᱡᱟᱦᱟᱸ ᱫᱚ ᱯᱤᱞᱪᱩ ᱛᱤᱠᱤᱱ ᱡᱟᱦᱮᱨ ᱠᱤᱱ ᱵᱮᱱᱟᱣ ᱟᱠᱟᱫ ᱛᱟᱦᱮᱱᱟ, ᱚᱱᱟ ᱡᱟᱦᱮᱨ ᱨᱮ ᱟᱹᱰᱤ ᱞᱮᱠᱟᱱ ᱫᱟᱨᱮ ᱠᱚ ᱛᱟᱦᱮᱸ ᱠᱟᱱᱟ᱾ ᱟᱨ ᱨᱤᱛᱩ ᱡᱟᱹᱱᱤ ᱜᱮ ᱚᱱᱟ ᱫᱟᱨᱮ ᱠᱚᱨᱮ ᱟᱹᱰᱤ ᱞᱮᱠᱟᱱ ᱡᱚ ᱠᱚ ᱵᱤᱞᱤ ᱠᱚ ᱡᱚᱜ ᱠᱟᱱ ᱛᱟᱦᱮᱱ ᱟᱨ ᱚᱠᱛᱚ ᱡᱟᱹᱱᱤ ᱞᱮᱠᱟᱱ ᱞᱮᱠᱟᱱ ᱠᱚᱲ ᱯᱟᱠᱚᱲ ᱵᱤᱞᱤᱜ ᱠᱟᱱ ᱛᱟᱦᱮᱱ᱾ ᱫᱟᱨᱮ ᱨᱮᱭᱟᱜ ᱡᱚ ᱵᱤᱞᱤ ᱠᱚ ᱛᱤᱭᱳᱜ ᱡᱚᱝ ᱞᱟᱹᱜᱤᱫ ᱦᱚᱯᱚᱱ ᱠᱚᱫᱚ ᱨᱟᱹᱥᱠᱟᱹ ᱜᱮᱠᱚ ᱡᱟᱨᱯᱟᱜ ᱠᱟᱱ ᱛᱟᱦᱮᱸ᱾ ᱚᱱᱟ ᱡᱟᱦᱮᱨ ᱛᱟᱞᱟᱨᱮ ᱦᱚᱯᱚᱱ ᱠᱚᱫᱚ, ᱯᱤᱞᱪᱩ ᱦᱚᱯᱚᱱ ᱠᱚᱫᱚ ᱫᱟᱨᱮ ᱨᱮ ᱡᱟᱦᱟᱸ ᱜᱮ ᱡᱚ ᱵᱤᱞᱤ ᱠᱚ ᱛᱟᱦᱮᱸ ᱠᱟᱱᱟ, ᱚᱱᱟ ᱠᱚ ᱛᱤᱭᱳᱜ ᱡᱚᱝ ᱞᱟᱹᱜᱤᱫ ᱛᱮ ᱟᱹᱰᱤ ᱨᱟᱹᱥᱠᱟᱹ ᱜᱮ ᱚᱱᱟ ᱡᱟᱦᱮᱨ ᱛᱟᱞᱟ ᱨᱮᱠᱚ ᱡᱟᱨᱯᱟ ᱜᱚᱫᱚᱜ ᱠᱟᱱ ᱛᱟᱦᱮᱱᱚᱜ, ᱢᱮᱱᱮᱫ ᱚᱸᱰᱮ ᱠᱚ ᱡᱟᱣᱨᱟ ᱜᱚᱫᱚᱜ ᱠᱟᱱ ᱛᱟᱦᱮᱱ᱾ ᱩᱱᱟᱹᱜ ᱠᱚᱲᱟ, ᱩᱱᱟᱹᱜ ᱠᱩᱲᱤ ᱢᱤᱫ ᱛᱮᱠᱚ ᱫᱟᱬᱟᱱ, ᱧᱮᱞ ᱡᱚᱝ ᱛᱮᱦᱚᱸ ᱨᱟᱹᱥᱠᱟᱹ ᱜᱮ ᱩᱱᱠᱩ ᱠᱚ ᱧᱮᱞᱮᱱ᱾ ᱯᱤᱞᱪᱩ ᱨᱤᱱ ᱦᱚᱯᱚᱱ ᱠᱚ ᱮᱭᱟᱭ ᱠᱚᱲᱟ ᱥᱮ ᱮᱭᱟᱭ ᱦᱚᱯᱚᱱ ᱟᱨ ᱮᱭᱟᱭ ᱦᱚᱯᱚᱱ ᱮᱨᱟ ᱠᱚ ᱛᱟᱦᱮᱸ ᱠᱟᱱᱟ, ᱢᱮᱱᱮᱫ ᱫᱚ 14 ᱡᱚᱱ᱾ ᱱᱩᱱᱟᱹᱜ ᱦᱚᱲ ᱢᱤᱫ ᱛᱮ ᱛᱤᱱ ᱡᱚᱦᱚᱜ ᱠᱚ ᱫᱟᱬᱟᱱᱟ, ᱢᱤᱫ ᱛᱮᱠᱚ ᱦᱟᱨᱟ ᱢᱤᱫ ᱟᱠᱟᱱᱟ ᱟᱨ ᱢᱤᱫ ᱛᱮᱠᱚ ᱫᱟᱬᱟᱱᱟ, ᱩᱱᱠᱩ ᱫᱚ ᱧᱮᱞ ᱡᱚᱝ ᱨᱮᱦᱚᱸ ᱟᱹᱰᱤ ᱨᱟᱹᱥᱠᱟᱹ ᱜᱮᱠᱚ ᱧᱮᱞᱚᱜ ᱠᱟᱱ ᱛᱟᱦᱮᱱ᱾ ᱯᱤᱞᱪᱩ ᱛᱤᱠᱤᱱ ᱢᱟ ᱢᱮᱱᱠᱷᱟᱱ ᱦᱚᱯᱚᱱ ᱠᱚ ᱧᱮᱞᱛᱮ ᱨᱟᱹᱥᱠᱟᱹᱭᱮᱱ ᱨᱮᱦᱚᱸ ᱠᱤᱱ ᱥᱩᱠᱩᱛ ᱵᱟᱹᱠᱤᱱ ᱟᱴᱠᱟᱨ ᱞᱮᱫ᱾ ᱤᱠᱷᱟᱹᱱ ᱯᱤᱞᱪᱩ ᱛᱤᱠᱤᱱ ᱫᱚ ᱩᱱᱟᱹᱝ ᱦᱚᱯᱚᱱ ᱦᱚᱯᱚᱱ ᱮᱨᱟ ᱦᱟᱨᱟ ᱟᱠᱟᱱᱟ ᱠᱚ, ᱢᱤᱫ ᱛᱮᱠᱚ ᱫᱟᱬᱟᱱ ᱠᱟᱱᱟ, ᱩᱱᱠᱩ ᱠᱚ ᱧᱮᱞ ᱠᱟᱛᱮ ᱨᱟᱹᱥᱠᱟᱹ ᱢᱟᱠᱤᱱ ᱵᱩᱡᱷᱟᱹᱣ ᱞᱮᱫ ᱜᱮᱭᱟ, ᱤᱠᱷᱟᱹᱱ ᱮᱱ ᱨᱮᱦᱚᱸ ᱪᱮᱫᱟᱜ ᱪᱚ ᱢᱚᱱᱮ ᱡᱤᱣᱤ ᱨᱮ ᱥᱩᱠᱩᱛ, ᱢᱮᱱᱮᱛ ᱫᱚ ᱥᱩᱠ ᱜᱮ ᱵᱟᱹᱠᱤᱱ ᱟᱴᱠᱟᱨ ᱞᱮᱜᱼᱟ, ᱵᱟᱹᱠᱤᱱ ᱵᱩᱡᱷᱟᱹᱣ ᱞᱮᱜᱼᱟ᱾ ᱥᱤᱨᱤᱡ ᱛᱤᱸᱜᱩ ᱚᱪᱚᱜ ᱟᱢ ᱢᱟ, ᱡᱤᱣᱤ ᱪᱮᱛᱟᱱ ᱢᱟ, ᱢᱟᱭᱟ ᱢᱟᱭ ᱢᱟ ᱫᱟᱭᱟ ᱫᱩᱞᱟᱹᱲ ᱟᱹᱭᱟᱹᱢ ᱮᱢ ᱟᱠᱟᱫ᱾ ᱥᱤᱨᱤᱡ ᱛᱤᱸᱜᱩ ᱚᱪᱚᱭ ᱞᱟᱹᱜᱤᱫ ᱛᱮ ᱫᱷᱚᱨᱢᱚ ᱫᱚ ᱟᱨᱦᱚᱸ ᱡᱤᱣᱤ ᱪᱮᱛᱟᱱ ᱨᱮ ᱢᱟᱭᱟ ᱢᱟᱭᱢᱟ, ᱢᱟᱭᱢᱟ ᱨᱮᱱᱟᱜ ᱢᱮᱱᱮᱛ ᱫᱚ ᱦᱩᱭᱩᱜ ᱠᱟᱱᱟ ᱢᱤᱫ ᱢᱟᱭᱟᱢ ᱛᱮᱭᱟᱜ ᱛᱚᱯᱚᱞ ᱢᱚᱱ, ᱫᱟᱭᱟ ᱫᱩᱞᱟᱹᱲ, ᱱᱚᱝᱠᱟᱱ ᱟᱹᱭᱠᱟᱹᱣ ᱦᱚᱸ ᱟᱨᱦᱚᱸ ᱥᱮ ᱟᱴᱠᱟᱨ ᱦᱚᱸ ᱫᱷᱚᱨᱢᱚ ᱫᱚᱭ ᱮᱢ ᱟᱠᱟᱫᱼᱟ᱾ ᱚᱱᱟ ᱟᱹᱭᱟᱹ ᱮᱛᱮᱫ ᱛᱮᱜᱮ ᱦᱩᱲᱩᱜ ᱛᱟᱨᱠᱚᱭᱮᱱ ᱯᱤᱞᱪᱩ ᱛᱤᱠᱤᱱ ᱵᱚᱛᱚᱨ ᱥᱟᱛᱞᱟᱜ ᱦᱟᱣᱱᱟ ᱦᱮᱡᱟᱫ ᱠᱤᱱ᱾ ᱟᱫᱚ ᱚᱱᱮ ᱫᱷᱚᱨᱢᱚ ᱢᱟᱹᱱᱢᱤᱭᱟᱜ ᱢᱚᱱᱮ ᱡᱤᱣᱤ ᱨᱮ ᱡᱟᱦᱟᱸ ᱢᱟᱭᱟ ᱢᱟᱭᱢᱟ, ᱫᱟᱭᱟ ᱫᱩᱞᱟᱹᱲ ᱱᱚᱝᱠᱟᱱᱟᱜ ᱟᱹᱭᱠᱟᱹᱣ ᱦᱚᱸᱭ ᱮᱢ ᱟᱠᱟᱫᱼᱟ᱾ ᱚᱱᱟ ᱠᱷᱟᱹᱛᱤᱨ ᱛᱮ, ᱚᱱᱟ ᱞᱮᱠᱟᱱᱟᱜ ᱟᱹᱭᱠᱟᱹᱣ ᱠᱷᱟᱹᱛᱤᱨ ᱛᱮᱜᱮ ᱯᱤᱞᱪᱩ ᱛᱤᱠᱤᱱ ᱫᱚ ᱢᱚᱱᱮ ᱡᱤᱣᱤ ᱨᱮ ᱩᱭᱦᱟᱹᱨ ᱵᱷᱟᱵᱽᱱᱟ ᱛᱟᱨᱠᱚ ᱥᱮᱴᱮᱨᱟᱫ ᱠᱤᱱᱟ᱾ ᱟᱨ ᱡᱟᱦᱟᱸ ᱠᱷᱟᱹᱛᱤᱨ ᱩᱱᱠᱤᱱ ᱫᱚ ᱵᱚᱛᱚᱨ ᱥᱟᱛᱞᱟᱜ ᱟᱹᱰᱤ ᱜᱮ ᱦᱟᱣᱱᱟ, ᱢᱮᱱᱮᱛ ᱫᱚ ᱟᱹᱰᱤ ᱜᱮ ᱵᱷᱟᱵᱽᱱᱟ ᱦᱩᱰᱩᱜ ᱪᱤᱱᱛᱟᱹ ᱥᱮᱴᱮᱨᱟᱫ ᱠᱤᱱᱟ᱾ ᱡᱤᱣᱤ ᱢᱟ ᱟᱵ ᱟᱠᱟᱱ ᱮᱱᱛᱮ ᱦᱚᱲᱢᱚ ᱪᱮᱛᱟᱱ ᱨᱮ, ᱚᱱᱟ ᱪᱮᱛᱟᱱ ᱨᱮᱸᱜᱮᱡ ᱛᱮᱛᱟᱝ ᱦᱟᱱᱟᱥ ᱠᱚ ᱛᱷᱟᱯᱲᱮᱜ᱾ ᱡᱟᱦᱟᱸ ᱞᱮᱠᱟ ᱡᱤᱣᱤ ᱫᱚ ᱦᱚᱲᱢᱚ ᱪᱮᱛᱟᱱ ᱨᱮ ᱟᱵ ᱟᱠᱟᱱᱟ, ᱚᱱᱠᱟ ᱜᱮ ᱢᱟᱹᱱᱢᱤ ᱡᱤᱭᱚᱱ ᱨᱮᱫᱚ ᱨᱮᱸᱜᱮᱡ ᱛᱮᱛᱟᱝ ᱥᱟᱶᱛᱮ ᱫᱩᱠ ᱵᱤᱯᱚᱫ ᱦᱚᱸ ᱟᱨᱦᱚᱸ ᱛᱷᱟᱯᱲᱮ ᱥᱮᱴᱮᱨᱚᱜ ᱜᱮᱭᱟ᱾ ᱦᱚᱲᱢᱚ ᱡᱚᱠᱷᱟ ᱞᱟᱹᱠᱛᱤ ᱞᱮᱠᱟᱱ ᱡᱚᱢᱟᱜ ᱜᱮ ᱵᱟᱝᱠᱷᱟᱱ ᱡᱤᱣᱤ ᱨᱮ ᱥᱩᱠᱩᱛ ᱜᱮ ᱵᱟᱹᱱᱩᱜ, ᱡᱟᱱᱟᱢ ᱵᱮᱨᱛᱷᱟ ᱜᱮ᱾ ᱟᱫᱚ ᱛᱤᱱ ᱡᱚᱦᱚᱜ ᱢᱤᱫᱴᱟᱝ ᱢᱟᱹᱱᱢᱤ ᱟᱡᱟᱜ ᱦᱚᱲᱢᱚ ᱡᱚᱠᱷᱟ ᱡᱚᱢᱟᱜ ᱡᱩᱫᱤ ᱵᱟᱭ ᱧᱟᱢᱟ, ᱮᱱᱠᱷᱟᱱ ᱫᱚ ᱟᱡᱟᱜ ᱢᱚᱱᱮ ᱡᱤᱣᱤ ᱨᱮᱫᱚ ᱥᱩᱠ ᱜᱮ ᱵᱟᱭ ᱵᱩᱡᱷᱟᱹᱣᱟ, ᱡᱟᱦᱟᱸ ᱠᱷᱟᱹᱛᱤᱨ ᱛᱮ ᱟᱡᱟᱜ ᱡᱟᱱᱟᱢ ᱫᱚ ᱵᱮᱨᱛᱷᱟ ᱟᱠᱟᱱ ᱞᱮᱠᱟᱭ ᱵᱩᱡᱷᱟᱹᱣᱟ᱾ ᱯᱤᱞᱪᱩ ᱛᱤᱠᱤᱱ ᱡᱚᱠᱷᱟ ᱡᱚᱢᱟᱜ ᱚᱠᱟᱢ ᱩᱫᱩᱜ ᱞᱮᱫ, ᱡᱚᱛᱚ ᱠᱚ ᱞᱟᱹᱜᱤᱫ ᱢᱟ ᱚᱱᱟ ᱵᱟᱝᱜᱮ ᱞᱟᱹᱞᱤ ᱞᱮᱱ᱾ ᱟᱫᱚ ᱫᱷᱚᱨᱢᱚ ᱫᱚ ᱯᱤᱞᱪᱩ ᱛᱤᱠᱤᱱ ᱞᱟᱹᱜᱤᱫ ᱡᱟᱦᱟᱸ ᱡᱚᱢᱟᱜ ᱮ ᱩᱫᱩᱜ ᱞᱮᱫ ᱛᱟᱦᱮᱱᱚᱜ, ᱡᱟᱦᱮᱨ ᱨᱮ ᱞᱮᱠᱟᱱ ᱞᱮᱠᱟᱱ ᱫᱟᱨᱮ ᱠᱚ ᱛᱟᱦᱮᱸ ᱠᱟᱱᱟ, ᱠᱚᱲ ᱯᱟᱠᱚᱲ ᱠᱚ ᱛᱟᱦᱮᱸ ᱠᱟᱱᱟ, ᱤᱱᱟᱹ ᱠᱚᱛᱮ ᱡᱚᱢ ᱠᱟᱛᱮ ᱜᱮ ᱯᱤᱞᱪᱩ ᱛᱤᱠᱤᱱ ᱫᱚ ᱟᱹᱠᱤᱱᱟᱜ ᱡᱤᱭᱚᱱ ᱠᱤᱱ ᱠᱷᱮᱢᱟᱣᱮᱫ ᱛᱟᱦᱮᱱ᱾ ᱟᱨ ᱟᱹᱠᱤᱱ ᱨᱤᱱ ᱜᱤᱫᱽᱨᱟᱹ ᱛᱤᱱ ᱡᱚᱦᱚᱜ ᱠᱚ ᱠᱟᱹᱴᱤᱡ ᱜᱮ ᱛᱟᱦᱮᱱᱚᱜ, ᱩᱱ ᱡᱚᱦᱚᱜ ᱦᱚᱸ ᱚᱱᱟ ᱠᱚᱛᱮ ᱠᱚ ᱡᱚᱢ ᱥᱟᱴᱟᱯ ᱠᱟᱱ ᱛᱟᱦᱮᱱ᱾ ᱤᱠᱷᱟᱹᱱ ᱛᱤᱱ ᱡᱚᱦᱚᱜ ᱟᱹᱠᱤᱱ ᱨᱤᱱ ᱮᱭᱟᱭ ᱠᱩᱲᱤ ᱥᱮ ᱮᱭᱟᱭ ᱦᱚᱯᱚᱱ ᱮᱨᱟ ᱟᱨ ᱮᱭᱟᱭ ᱦᱚᱯᱚᱱ ᱱᱩᱠᱩ ᱠᱚ ᱦᱟᱨᱟ ᱡᱚᱴᱟᱣ ᱮᱱᱟ, ᱩᱱᱠᱩ ᱥᱟᱱᱟᱢ ᱦᱚᱲ ᱠᱚ ᱞᱟᱹᱜᱤᱫ ᱫᱚ ᱚᱱᱟ ᱡᱟᱦᱮᱨ ᱛᱟᱞᱟ ᱨᱮᱱᱟᱜ ᱠᱚᱲ ᱯᱟᱠᱚᱲ ᱛᱮᱫᱚ ᱟᱫᱚ ᱵᱟᱝ ᱠᱚ ᱠᱩᱲᱟᱹᱣ ᱞᱮᱱᱟ᱾ ᱦᱚᱯᱚᱱ ᱠᱚᱦᱚᱸ ᱨᱮᱸᱜᱮᱡ ᱛᱮᱠᱚ ᱩᱥᱩᱫ ᱤᱫᱤᱭᱮᱱ, ᱡᱚ ᱵᱟᱹᱱᱩᱜ ᱛᱮ ᱦᱟᱱᱟ ᱱᱟᱣᱟ ᱥᱟᱠᱟᱢ ᱠᱚ ᱡᱚᱢ ᱠᱮᱫ᱾ ᱟᱫᱚ ᱚᱱᱟ ᱡᱟᱦᱮᱨ ᱛᱟᱞᱟᱨᱮ ᱡᱟᱦᱟᱸ ᱛᱤᱱᱟᱹᱝ ᱫᱟᱨᱮ ᱛᱟᱦᱮᱸ ᱠᱟᱱᱟ, ᱚᱱᱟ ᱠᱚᱨᱮᱱᱟᱜ ᱠᱚᱲ ᱯᱟᱠᱚᱲ ᱠᱚ ᱡᱚᱢ ᱠᱟᱛᱮ ᱩᱱᱠᱩ ᱫᱚ ᱵᱟᱠᱚ ᱠᱩᱲᱟᱹᱣ ᱴᱷᱤᱠᱚᱜ ᱠᱟᱱ ᱠᱷᱟᱹᱛᱤᱨ ᱛᱮ ᱦᱚᱯᱚᱱ ᱠᱚᱫᱚ ᱛᱟᱭᱚᱢ ᱫᱚ ᱨᱮᱸᱜᱮᱡ ᱛᱮ ᱵᱟᱹᱭ ᱵᱟᱹᱭ ᱛᱮᱠᱚ ᱩᱥᱩᱫ ᱤᱫᱤᱭᱮᱱᱟ ᱥᱮᱠᱚ ᱢᱚᱨᱟ ᱤᱫᱤᱭᱮᱱᱟ᱾ ᱡᱚ ᱵᱟᱹᱱᱩᱜ ᱟᱱ ᱠᱷᱟᱹᱛᱤᱨ ᱛᱮ ᱦᱚᱯᱚᱱ ᱠᱚᱫᱚ ᱛᱟᱭᱚᱢ ᱫᱚ ᱦᱟᱱᱟ ᱱᱟᱣᱟ ᱫᱟᱨᱮ ᱠᱚᱨᱮᱱᱟᱜ ᱥᱟᱠᱟᱢ ᱠᱚᱠᱚ ᱡᱚᱢ ᱠᱮᱜᱼᱟ᱾ ᱱᱚᱣᱟ ᱛᱟᱦᱮᱸ ᱠᱟᱱᱟ ᱢᱤᱫ ᱡᱚᱠᱷᱮᱡ, ᱡᱟᱦᱟᱸ ᱫᱚ ᱱᱟᱦᱟᱜ ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ᱾ ᱱᱤᱛᱚᱜ ᱵᱚᱱ ᱧᱮᱞ ᱠᱮᱜᱼᱟ ᱦᱤᱛᱟᱹᱞ ᱨᱮᱱᱟᱜ ᱢᱟᱨᱟᱝ ᱦᱟᱹᱴᱤᱧ ᱠᱷᱚᱱ ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ᱾ ᱱᱤᱭᱟᱹ ᱛᱟᱭᱚᱢ ᱟᱨ ᱢᱤᱫᱴᱟᱝ ᱡᱚᱠᱷᱮᱡ ᱵᱚᱱ ᱧᱮᱞᱟ, ᱚᱱᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱡᱩᱫᱤ ᱱᱚᱣᱟ ᱤᱧᱟᱹᱜ ᱵᱷᱤᱰᱤᱭᱳ ᱠᱷᱚᱱ ᱱᱟᱥᱮ ᱦᱚᱸ ᱜᱚᱲᱚ ᱯᱮ ᱧᱟᱢᱮᱜᱼᱟ, ᱟᱨᱦᱚᱸ ᱮᱴᱟᱜ ᱯᱟᱹᱴᱷᱩᱣᱟᱹ ᱠᱚ ᱱᱚᱝᱠᱟ ᱜᱮ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱩᱱᱠᱩ ᱠᱚᱴᱷᱮᱱ ᱦᱚᱸ ᱥᱮᱭᱟᱨ ᱠᱟᱜ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮ ᱱᱟᱣᱟ ᱜᱮᱭᱟ ᱯᱮ, ᱩᱱᱠᱩ ᱠᱚᱫᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱞᱟᱭᱤᱠ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾